ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱵᱟᱨ ᱦᱚᱲ ᱨᱤᱯᱞᱟᱭ ᱤᱧ ᱮᱢᱟ ᱠᱤᱱ ᱞᱟᱹᱜᱤᱫ, ᱡᱟᱦᱟᱸᱭ ᱫᱚ ᱫᱟᱫᱟ ᱫᱤᱞᱤᱯ ᱥᱚᱨᱮᱱ ᱟᱨ ᱢᱤᱫ ᱦᱚᱲ ᱡᱟᱦᱟᱸᱭ ᱫᱚ ᱵᱟᱝᱞᱟᱫᱮᱥ ᱨᱮᱱ ᱵᱷᱟᱞᱚᱜ ᱥᱮᱛᱟ᱾ ᱱᱩᱠᱤᱱ ᱵᱟᱨ ᱦᱚᱲ ᱱᱚᱣᱟ ᱵᱷᱤᱰᱤᱭᱳ ᱨᱮ ᱨᱤᱯᱞᱟᱭ ᱤᱧ ᱮᱢᱟ ᱠᱤᱱ ᱞᱟᱹᱜᱤᱫ᱾ ᱢᱮᱱᱠᱷᱟᱱ ᱤᱱᱟᱹ ᱞᱟᱦᱟ ᱵᱷᱤᱰᱤᱭᱳ ᱨᱮ ᱢᱤᱫᱴᱮᱡ ᱯᱮ ᱧᱮᱞ ᱞᱮᱫ ᱛᱟᱵᱚᱱ ᱜᱮᱭᱟ ᱡᱮ ᱤᱧ ᱱᱚᱣᱟ ᱤᱫᱤ ᱠᱟᱛᱮᱫ ᱟᱨ ᱨᱚᱲ ᱵᱟᱹᱧ ᱢᱮᱱᱫᱟ, ᱥᱤᱫᱷᱟ ᱮᱠᱥᱮᱱ ᱤᱧ ᱦᱟᱛᱟᱣᱟ, ᱚᱱᱟᱧ ᱢᱮᱱ ᱞᱮᱫ ᱜᱮᱭᱟ᱾ ᱛᱚᱵᱮ ᱱᱚᱣᱟ ᱵᱷᱤᱰᱤᱭᱳ ᱵᱮᱱᱟᱣ ᱨᱮᱱᱟᱜ ᱤᱢᱯᱚᱨᱴᱮᱱᱴ ᱦᱚᱸ ᱦᱮᱡ ᱟᱠᱟᱱ ᱜᱮᱭᱟ᱾ ᱫᱤᱥᱚᱢ ᱦᱚᱲᱟᱜ ᱢᱮᱱ ᱨᱮ ᱟᱹᱰᱤᱜᱟᱱ ᱠᱩᱠᱞᱤ ᱥᱮ ᱟᱹᱰᱤᱜᱟᱱ ᱱᱚᱝᱠᱟᱱᱟᱜ ᱢᱮᱥᱮᱡᱽ ᱠᱚ ᱦᱮᱡ ᱵᱟᱲᱟ ᱟᱠᱟᱫᱤᱧᱟ ᱡᱮ ᱱᱚᱣᱟ ᱨᱮᱱᱟᱜ ᱛᱮᱞᱟ ᱨᱤᱯᱞᱟᱭ ᱮᱢ ᱢᱮ ᱫᱟᱫᱟ, ᱮᱢ ᱢᱮ ᱫᱟᱫᱟ, ᱵᱟᱝᱠᱷᱟᱱ ᱫᱚ ᱮᱴᱟᱜ ᱨᱚᱠᱚᱢ ᱢᱤᱫᱴᱮᱡ ᱢᱮᱥᱮᱡᱽ ᱫᱩᱱᱤᱭᱟᱹ ᱨᱮ ᱥᱮ ᱫᱤᱥᱚᱢ ᱨᱮ ᱢᱤᱫᱴᱮᱡ ᱯᱟᱥᱱᱟᱜ ᱠᱟᱱᱟ᱾ ᱛᱚ ᱢᱮᱱᱠᱷᱟᱱ ᱚᱱᱟ ᱠᱷᱟᱹᱛᱤᱨ ᱛᱮᱜᱮ ᱛᱮᱦᱮᱧᱟᱜ ᱱᱚᱣᱟ ᱱᱟᱦᱟᱜ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱯᱷᱟᱥᱴ ᱨᱤᱯᱞᱟᱭ ᱫᱚᱧ ᱮᱢ ᱞᱟᱦᱟᱣᱟᱭᱟ ᱱᱩᱭ ᱵᱷᱟᱫᱚᱨ ᱥᱮᱛᱟ᱾ ᱛᱚ ᱢᱤᱫᱴᱮᱡ ᱪᱷᱳᱴᱳ ᱢᱟᱪᱷᱟ, ᱢᱟᱱᱮ ᱠᱟᱹᱴᱤᱡ ᱢᱟᱪᱷᱟ ᱢᱤᱫᱴᱮᱡ ᱥᱴᱳᱨᱤᱧ ᱞᱟᱹᱭ ᱟᱵᱚᱱ ᱠᱟᱱᱟ᱾ ᱛᱚ ᱱᱤᱛᱚᱜ ᱡᱟᱦᱟᱸ ᱥᱴᱳᱨᱤᱧ ᱞᱟᱹᱭ ᱞᱟᱹᱜᱤᱫ, ᱚᱱᱟ ᱥᱴᱳᱨᱤ ᱢᱚᱡᱽ ᱠᱟᱛᱮ ᱢᱟᱱᱮ ᱟᱸᱡᱚᱢ ᱛᱟᱵᱚᱱ ᱯᱮ᱾ ᱟᱨ ᱢᱮᱱᱠᱷᱟᱱ ᱱᱚᱣᱟ ᱵᱷᱤᱰᱤᱭᱳ ᱦᱚᱸ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱨᱮᱱᱟᱜ ᱱᱮᱦᱚᱨᱤᱧ ᱫᱚᱦᱚᱭᱮᱫ ᱠᱟᱱᱟ, ᱵᱟᱝᱠᱷᱟᱱ ᱥᱟᱹᱨᱤᱜᱮ ᱟᱹᱰᱤᱜᱟᱱ ᱱᱟᱦᱟᱜ ᱡᱤᱱᱤᱥ ᱯᱮ ᱢᱤᱥ ᱛᱟᱵᱚᱱᱟ᱾ ᱛᱚ ᱢᱤᱫᱴᱮᱡ ᱟᱹᱛᱩ ᱨᱮ ᱥᱟᱛ ᱵᱚᱭᱦᱟ ᱠᱚ ᱛᱟᱦᱮᱸ ᱠᱟᱱᱟ, ᱟᱨ ᱱᱩᱠᱩ ᱥᱟᱛ ᱵᱚᱭᱦᱟ ᱯᱟᱣᱟᱨ ᱫᱚ ᱟᱹᱰᱤ ᱜᱟᱱ ᱜᱮ ᱟᱨᱠᱤ᱾ ᱢᱟᱱᱮ ᱱᱤᱛ ᱠᱟᱛᱮ ᱦᱚᱸᱵᱚᱱ ᱧᱮᱞ ᱜᱮᱭᱟ ᱡᱮ ᱟᱹᱛᱩ ᱴᱚᱞᱟ ᱨᱮ ᱱᱩᱠᱩ ᱥᱟᱛ ᱵᱚᱭᱦᱟ, ᱟᱴ ᱵᱚᱭᱦᱟ ᱠᱚ ᱛᱟᱦᱮᱸ ᱞᱮᱱ ᱠᱷᱟᱡ ᱩᱱᱠᱩ ᱯᱟᱣᱟᱨ, ᱩᱱᱠᱩ ᱯᱷᱮᱢᱤᱞᱤ ᱯᱟᱣᱟᱨ ᱫᱚ ᱮᱠᱫᱚᱢ ᱯᱩᱨᱟᱹ ᱡᱩᱫᱟᱹ ᱜᱮ ᱛᱟᱦᱮᱱᱟ᱾ ᱢᱮᱱᱠᱷᱟᱱ ᱟᱠᱚᱨᱮᱱ ᱵᱟᱵᱟ ᱡᱟᱦᱟᱸᱭ, ᱩᱱᱤ ᱦᱚᱸ ᱵᱟᱧᱪᱟᱣ ᱜᱮ ᱢᱮᱱᱟᱭ ᱠᱟᱫᱮᱭᱟ᱾ ᱛᱚ ᱯᱟᱥᱟᱯᱟᱥᱤ ᱯᱷᱮᱢᱤᱞᱤ ᱢᱤᱫᱴᱮᱡ ᱢᱮᱱᱟᱜᱼᱟ, ᱚᱱᱟ ᱯᱷᱮᱢᱤᱞᱤ ᱨᱮᱫᱚ ᱵᱟᱵᱟ ᱢᱮᱱᱟᱭᱟ, ᱵᱟᱵᱟ ᱨᱮᱱ ᱢᱤᱫᱴᱮᱱ ᱜᱮ ᱠᱚᱲᱟ ᱢᱮᱱᱟᱭᱟ᱾ ᱛᱚ ᱢᱮᱱᱠᱷᱟᱱ ᱯᱮ ᱵᱩᱡᱷᱟᱹᱣ ᱫᱟᱲᱮᱭᱟᱜ ᱠᱟᱱᱟ, ᱩᱱᱤ ᱠᱚᱲᱟ ᱟᱨ ᱵᱟᱵᱟ ᱛᱟᱹᱠᱤᱱᱟᱜ ᱥᱟᱦᱚᱥ ᱫᱚ ᱤᱱᱟᱹᱜ ᱵᱟᱹᱱᱩᱜ ᱠᱟᱫᱟ᱾ ᱠᱤᱱᱛᱩ ᱱᱩᱠᱩ ᱯᱟᱥᱟᱯᱟᱥᱤ ᱯᱷᱮᱢᱤᱞᱤ ᱡᱟᱦᱟᱸᱭ ᱥᱟᱛ ᱵᱚᱭᱦᱟ, ᱟᱴ ᱵᱚᱭᱦᱟ ᱢᱮᱱᱟᱜ ᱠᱚ, ᱱᱩᱠᱩ ᱯᱷᱮᱢᱤᱞᱤ ᱨᱮᱱ ᱵᱟᱵᱟᱣᱟᱜ ᱦᱚᱸᱢ ᱢᱮᱱ ᱥᱮ ᱜᱤᱫᱽᱨᱟᱹ ᱠᱚᱣᱟᱜ ᱦᱚᱸᱢ ᱢᱮᱱ, ᱠᱚᱲᱟ ᱠᱚᱣᱟᱜ ᱢᱮᱱ, ᱟᱹᱰᱤ ᱜᱮ ᱡᱩᱫᱟᱹ ᱜᱮ ᱢᱤᱫᱴᱮᱡ ᱯᱟᱣᱟᱨ᱾ ᱛᱚ ᱢᱮᱱᱠᱷᱟᱱ ᱱᱩᱠᱩ ᱥᱟᱛ ᱵᱚᱭᱦᱟ ᱢᱤᱞᱟᱹᱣ ᱛᱮ ᱩᱱᱤ ᱠᱚ ᱢᱮᱛᱟᱭ ᱠᱟᱱᱟ ᱡᱮ, "ᱮᱭ, ᱟᱞᱮ ᱪᱮᱛᱟᱱ ᱟᱞᱚᱢ ᱫᱚᱱ ᱵᱟᱲᱟᱭᱟ, ᱴᱷᱤᱠ ᱜᱮᱭᱟ? ᱵᱟᱝᱠᱷᱟᱡ ᱞᱮ ᱟᱹᱭᱠᱟᱹᱣ ᱦᱚᱪᱚ ᱢᱮᱭᱟ, ᱫᱤᱱᱟᱹᱢ ᱫᱤᱱ ᱞᱮ ᱛᱟᱣᱟᱜ ᱢᱮᱭᱟ ᱥᱮᱛᱟᱜ ᱟᱹᱭᱩᱵ᱾" ᱛᱚ ᱩᱱᱤ ᱠᱚᱲᱟ ᱚᱱᱠᱟ ᱜᱮ ᱫᱷᱟᱢᱠᱟᱣ ᱨᱮᱜᱮᱭ ᱛᱟᱦᱮᱱᱟ᱾ ᱢᱮᱱᱠᱷᱟᱱ ᱥᱚᱢᱚᱭ ᱨᱮ ᱢᱤᱫᱴᱮᱱ, ᱢᱟᱱᱮ ᱟᱪᱠᱟᱛᱮ ᱢᱤᱫᱴᱮᱱ ᱠᱟᱹᱴᱤᱡ ᱵᱚᱭᱦᱟ, ᱩᱱᱠᱩ ᱥᱟᱛ ᱟᱴ ᱵᱚᱭᱦᱟ ᱢᱮᱱᱟᱜ ᱠᱚ ᱡᱮ, ᱩᱱᱠᱩ ᱨᱮᱱ ᱠᱟᱹᱴᱤᱡ ᱵᱚᱭᱦᱟᱭ ᱢᱮᱱ ᱠᱮᱫᱟ ᱡᱮ, "ᱮᱭ, ᱟᱞᱮᱨᱮᱱ ᱵᱟᱵᱟ ᱵᱟᱵᱟ ᱠᱟᱛᱮ ᱦᱚᱦᱚᱣᱟᱭ ᱢᱮ, ᱩᱱᱤ ᱫᱚ ᱪᱮᱫ ᱫᱷᱚᱯᱚ ᱵᱟᱵᱟ ᱠᱟᱛᱮᱢ ᱦᱚᱦᱚ ᱵᱟᱲᱟᱭ ᱠᱟᱱᱟ, ᱩᱱᱤ ᱢᱟ ᱮᱸᱜᱟ ᱜᱮ ᱵᱷᱩᱭᱟᱹ ᱜᱮ, ᱩᱱᱤ ᱵᱟᱵᱟ ᱠᱟᱛᱮᱢ ᱦᱚᱦᱚᱣᱟᱭ ᱠᱟᱱᱟ, ᱥᱟᱦᱚᱥ ᱜᱮᱢᱟ ᱵᱟᱹᱱᱩᱜ ᱛᱟᱭ᱾" ᱚᱱᱠᱟ ᱢᱮᱱᱛᱮ ᱩᱱᱤ ᱠᱚᱲᱟ ᱚᱱᱠᱟ ᱠᱚ ᱫᱷᱟᱢᱠᱟᱣ ᱫᱮ ᱠᱟᱱᱟ᱾ ᱛᱚ ᱩᱱᱤ ᱠᱚᱲᱟ ᱫᱚ ᱪᱮᱫ ᱮ ᱪᱤᱠᱟᱹᱭᱟ ᱛᱚᱠᱷᱚᱱ? ᱵᱚᱛᱚᱨ ᱛᱮ ᱠᱤ ᱩᱱᱤ ᱨᱮᱱ ᱩᱱᱠᱩ ᱥᱟᱛ ᱵᱚᱭᱦᱟ ᱟᱴ ᱵᱚᱭᱦᱟ ᱡᱮ ᱢᱮᱱᱟᱜ ᱠᱚ, ᱠᱤ ᱩᱱᱠᱩ ᱨᱮᱱ ᱵᱟᱵᱟᱭ ᱵᱟᱵᱟᱣᱟᱭᱟ ᱥᱮ ᱟᱡ ᱨᱮᱱ ᱵᱟᱵᱟᱭ ᱵᱟᱵᱟᱣᱟᱭᱟ? ᱟᱯᱮ ᱜᱮ ᱢᱮᱱ ᱛᱟᱵᱚᱱ ᱯᱮ᱾ ᱱᱤᱥᱪᱚᱭ ᱟᱡ ᱨᱮᱱ ᱡᱟᱦᱟᱸᱭ ᱵᱟᱵᱟ ᱠᱟᱱᱟᱭ ᱩᱱᱤ ᱜᱮᱛᱚᱭ ᱵᱟᱵᱟᱣᱟᱭᱟ, ᱦᱟᱹᱱᱠᱩ ᱨᱮᱱ ᱵᱟᱵᱟ ᱛᱚ ᱵᱟᱭ ᱵᱟᱵᱟᱣᱟᱭᱟ᱾ ᱛᱚ ᱱᱩᱭ ᱵᱷᱟᱞᱚᱜ ᱥᱮᱛᱟ, ᱵᱟᱝᱞᱟᱫᱮᱥ ᱨᱮᱱ ᱵᱷᱟᱞᱚᱜ ᱥᱮᱛᱟ ᱟᱭᱟᱜ ᱵᱷᱤᱰᱤᱭᱳ ᱛᱟᱞᱟᱛᱮ ᱱᱚᱣᱟ ᱢᱮᱥᱮᱡᱽ ᱦᱚᱪᱚᱭᱮ ᱢᱮᱱᱮᱫ ᱠᱟᱱᱟ ᱡᱮ ᱫᱤᱥᱚᱢ ᱨᱮ, ᱱᱚᱣᱟ ᱫᱷᱟᱹᱨᱛᱤ ᱡᱟᱠᱟᱛ ᱨᱮ ᱩᱱᱠᱩ ᱫᱷᱚᱨᱚᱢ ᱨᱮᱱ ᱦᱚᱲ ᱜᱮ ᱡᱟᱹᱥᱛᱤ ᱢᱮᱱᱟᱜ ᱟᱠᱟᱫ ᱠᱚᱛᱮ ᱵᱚᱞᱮ ᱩᱱᱠᱩ ᱨᱮᱱ ᱵᱚᱸᱜᱟ ᱜᱮᱵᱚᱱ ᱟᱯᱱᱟᱨᱮᱭᱟ, ᱩᱱᱠᱩ ᱨᱮᱱ ᱡᱟᱦᱟᱸᱭ ᱢᱮᱱᱟᱭ ᱮᱱᱛᱮ ᱩᱱᱤ ᱜᱮᱵᱚᱱ ᱟᱯᱱᱟᱨᱮᱭᱟ, ᱚᱱᱠᱟ ᱠᱤ? ᱥᱮ ᱟᱵᱚᱣᱟᱜ ᱯᱷᱮᱢᱮᱞᱤ ᱥᱮ ᱟᱵᱚ ᱡᱟᱦᱟᱸ ᱚᱱᱟ ᱵᱷᱤᱰᱤᱭᱳ ᱛᱟᱞᱟᱛᱮ ᱥᱮ ᱱᱚᱣᱟ ᱤᱭᱟᱹ ᱛᱟᱞᱟᱛᱮᱧ ᱢᱮᱱ ᱦᱚᱪᱚᱭᱮᱫ ᱠᱟᱱᱟ, ᱱᱚᱣᱟ ᱥᱴᱳᱨᱤ ᱛᱟᱞᱟᱛᱮ, ᱡᱮ ᱟᱵᱚ ᱥᱮ ᱩᱱᱤ ᱢᱤᱫᱴᱮᱱ ᱡᱟᱦᱟᱸᱭ ᱠᱚᱲᱟ, ᱩᱱᱤ ᱫᱚ ᱥᱟᱵ ᱠᱟᱜ ᱯᱮ ᱡᱮ ᱟᱵᱚ ᱠᱟᱱᱟ ᱵᱚᱱ, ᱟᱨ ᱦᱟᱹᱱᱠᱩ ᱥᱟᱛ ᱵᱚᱭᱦᱟ ᱥᱮ ᱟᱴ ᱵᱚᱭᱦᱟ ᱢᱮᱱᱟᱜ ᱠᱚ, ᱩᱱᱠᱩ ᱫᱚ ᱥᱟᱵ ᱠᱟᱜ ᱯᱮ ᱩᱱᱠᱩ ᱫᱷᱚᱨᱚᱢ ᱨᱮᱱ ᱦᱚᱲ ᱠᱟᱱᱟ ᱠᱚ᱾ ᱛᱚ ᱛᱟᱭ ᱵᱚᱞᱮ ᱠᱤ ᱟᱵᱚ ᱫᱚ ᱠᱤ ᱩᱱᱠᱩ ᱨᱮᱱ ᱵᱟᱵᱟ ᱵᱚᱱ ᱵᱟᱵᱟᱭᱟ ᱥᱮ ᱟᱵᱚ ᱨᱮᱱ ᱵᱟᱵᱟ ᱵᱚᱱ ᱵᱟᱵᱟᱭᱟ? ᱛᱮᱦᱮᱧ ᱱᱩᱭ ᱵᱷᱟᱞᱚᱜ ᱥᱮᱛᱟ ᱱᱚᱣᱟ ᱠᱟᱛᱷᱟ ᱟᱭᱟᱜ ᱵᱷᱤᱰᱤᱭᱳ ᱛᱟᱞᱟᱛᱮ ᱢᱮᱱ ᱦᱚᱪᱚᱭᱮᱫ ᱠᱟᱱᱟ, ᱟᱹᱰᱤ ᱜᱟᱱᱮ ᱯᱨᱚᱪᱟᱨᱮᱫ ᱠᱟᱱᱟ ᱟᱭᱟᱜ ᱵᱟᱝᱞᱟ ᱫᱤᱥᱚᱢ ᱨᱮ, ᱠᱤᱱᱛᱩ ᱵᱟᱝᱞᱟ ᱫᱤᱥᱚᱢ ᱨᱮᱱ ᱦᱚᱲ ᱜᱮ ᱱᱤᱝᱠᱟ ᱤᱧ ᱠᱚ ᱢᱮᱥᱮᱡᱽ ᱤᱧ ᱠᱟᱱᱟ, ᱠᱚᱞ ᱦᱚᱸᱠᱚ ᱠᱚᱞ ᱤᱧ ᱠᱟᱱᱟ, ᱵᱷᱤᱰᱤᱭᱳ ᱠᱚᱞ ᱛᱮ ᱟᱨᱠᱤ, ᱯᱷᱮᱥᱵᱩᱠ ᱨᱮᱜᱮ, ᱠᱤ ᱢᱤᱛᱟᱹᱧ ᱠᱟᱱᱟ ᱠᱚ ᱡᱮ, "ᱫᱟᱫᱟ, ᱵᱟᱝᱞᱟᱫᱮᱥ ᱨᱮᱱᱟᱜ ᱥᱤᱪᱩᱭᱮᱥᱚᱱ ᱫᱚ ᱟᱹᱰᱤ ᱵᱟᱡᱮ ᱯᱚᱨᱤᱥᱛᱷᱤᱛᱤ ᱨᱮ ᱢᱮᱱᱟᱜ ᱞᱮᱭᱟ ᱟᱞᱮ, ᱠᱤᱱᱛᱩ ᱯᱨᱚᱛᱷᱚᱢ ᱛᱚ ᱥᱟᱱᱛᱟᱲ ᱠᱟᱱᱟᱞᱮ, ᱚᱱᱟ ᱞᱟᱹᱜᱤᱫ ᱛᱮ ᱵᱟᱡᱮ ᱦᱟᱞᱚᱛ ᱨᱮᱢᱟ ᱢᱮᱱᱟᱜ ᱞᱮᱜᱮ, ᱛᱟᱨᱯᱚᱨᱮ ᱦᱚᱸ ᱱᱚᱝᱠᱟ ᱫᱷᱚᱨᱚᱢ ᱤᱫᱤ ᱠᱟᱛᱮ ᱨᱟᱯᱟᱪᱟᱜ ᱱᱚᱰᱮ ᱥᱤᱨᱡᱟᱹᱜ ᱠᱟᱱᱟ᱾ ᱟᱨ ᱯᱮ ᱵᱟᱲᱟᱭ ᱜᱮ ᱛᱟᱵᱚᱱᱟ ᱡᱮ ᱟᱵᱚ ᱡᱚᱛᱚ ᱦᱚᱲ ᱵᱚᱱ ᱵᱟᱲᱟᱭᱟ ᱵᱮᱥᱤᱠᱮᱞᱤ ᱡᱮ ᱵᱟᱝᱞᱟᱫᱮᱥ ᱨᱮ ᱪᱮᱫ ᱪᱟᱞᱟᱜ ᱠᱟᱱᱟ, ᱚᱠᱚᱭ ᱫᱷᱚᱨᱚᱢ ᱨᱮᱱ, ᱚᱠᱚᱭ ᱡᱟᱹᱥᱛᱤ ᱢᱟᱱᱮ ᱯᱟᱣᱟᱨ ᱨᱮ ᱢᱮᱱᱟᱭ ᱠᱟᱫᱮᱭᱟ ᱚᱸᱰᱮ ᱫᱚ᱾ ᱛᱚ ᱵᱚᱱ ᱵᱟᱲᱟᱭ ᱜᱮᱭᱟ ᱡᱮ ᱵᱟᱝᱞᱟᱫᱮᱥ ᱨᱮ ᱢᱟᱡᱷᱮ ᱢᱚᱫᱽᱫᱷᱮ ᱨᱮᱜᱮ ᱞᱟᱹᱲᱦᱟᱹᱭ ᱠᱚ ᱦᱩᱭᱩᱜᱚᱜᱼᱟ᱾ ᱟᱞᱮ ᱠᱚᱨᱮᱱ ᱦᱚᱸ ᱵᱟᱝᱞᱟᱫᱮᱥ ᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱦᱚᱸ ᱵᱷᱟᱨᱚᱛ ᱫᱤᱥᱚᱢ ᱠᱚ ᱫᱟᱹᱲ ᱦᱮᱡ ᱟᱠᱟᱱᱟ᱾ ᱢᱮᱱᱠᱷᱟᱱ ᱱᱩᱠᱩ ᱡᱟᱦᱟᱸ ᱦᱟᱞᱚᱛ ᱛᱮᱦᱮᱧ ᱟᱠᱚ ᱛᱮᱠᱚ ᱛᱮᱭᱟᱨ ᱦᱚᱪᱚᱭᱮᱫ ᱠᱟᱱ, ᱱᱩᱠᱩ ᱟᱵᱚ ᱠᱚᱨᱮᱱ ᱥᱟᱱᱛᱟᱲ ᱠᱚ, ᱩᱱᱠᱩ ᱡᱩᱫᱤ ᱥᱟᱱᱛᱟᱲ ᱢᱮᱱ ᱠᱟᱛᱮ ᱚᱸᱰᱮ ᱠᱚ ᱛᱟᱦᱮᱱᱟ ᱥᱮ, ᱵᱮᱥ ᱵᱷᱟᱞᱮ ᱠᱟᱛᱮ ᱜᱮᱠᱚ ᱛᱟᱦᱮᱸ ᱫᱟᱲᱮᱭᱟᱜᱼᱟ᱾ ᱠᱤᱱᱛᱩ ᱦᱚᱸᱜᱼᱚᱭ ᱱᱚᱣᱟ ᱫᱷᱚᱨᱚᱢ ᱠᱚ ᱟᱹᱜᱩᱭᱮᱫ ᱠᱟᱱᱟ, ᱛᱚ ᱚᱱᱟ ᱠᱷᱟᱹᱛᱤᱨ ᱛᱮ ᱠᱤᱱᱛᱩ ᱩᱱᱠᱩᱣᱟᱜ ᱯᱚᱨᱤᱥᱛᱷᱤᱛᱤ ᱚᱸᱰᱮ ᱟᱹᱰᱤ ᱜᱮ ᱠᱷᱟᱨᱟᱯ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱤᱧ ᱠᱚ ᱢᱮᱥᱮᱡᱽ ᱤᱧ ᱠᱟᱱᱟ, ᱠᱚᱞ ᱤᱧ ᱠᱟᱱᱟ ᱠᱚ ᱡᱮ, "ᱫᱟᱫᱟ, ᱱᱩᱭ ᱦᱚᱲ ᱫᱚ ᱠᱤᱱᱛᱩ ᱛᱷᱤᱨ ᱦᱚᱪᱚᱭᱮ ᱛᱟᱵᱚᱱ ᱯᱮ, ᱵᱟᱝᱠᱷᱟᱱ ᱟᱹᱰᱤ ᱢᱩᱥᱠᱤᱞ ᱨᱮ ᱠᱤᱱᱛᱩ ᱟᱞᱮ ᱞᱮ ᱯᱟᱲᱟᱜᱼᱟ᱾" ᱛᱚ ᱚᱱᱠᱟ ᱥᱤᱪᱩᱭᱮᱥᱚᱱ ᱵᱮᱱᱟᱣ ᱠᱟᱱᱟ ᱚᱸᱰᱮ᱾ ᱟᱫᱚ ᱡᱟᱦᱟᱸᱭᱟᱜ ᱵᱷᱤᱰᱤᱭᱳ ᱨᱮ ᱢᱮᱱ ᱞᱮᱫ ᱛᱟᱦᱮᱱᱚᱜᱼᱟ ᱡᱮ ᱜᱩᱨᱩ ᱜᱚᱢᱠᱮ ᱚᱞ ᱤᱫᱤ ᱠᱟᱛᱮ, ᱡᱟᱦᱟᱸ ᱫᱚᱭ ᱢᱮᱱᱮᱫ ᱠᱟᱱ ᱛᱟᱦᱮᱱᱚᱜᱼᱟ ᱡᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱚᱞᱮᱢ ᱟᱫ ᱞᱮ, ᱨᱚᱲᱮᱢ ᱟᱫ ᱞᱮ, ᱫᱷᱚᱨᱚᱢᱮᱢ ᱟᱫ ᱞᱮ, ᱟᱢ ᱦᱚᱸᱢ ᱟᱫᱚᱜ᱾" ᱛᱚ ᱚᱱᱟ ᱫᱚ ᱟᱡ ᱦᱚᱸ ᱯᱟᱥᱮᱡ ᱵᱟᱭ ᱵᱟᱲᱟᱭᱟ ᱡᱮ ᱚᱠᱚᱭ ᱚᱞ ᱟᱠᱟᱫᱼᱟ ᱢᱮᱱᱛᱮ᱾ ᱛᱚ ᱟᱡ ᱮ ᱢᱮᱱᱫᱟ, "ᱟᱯᱮ ᱯᱮ ᱚᱞ ᱟᱠᱟᱫᱼᱟ ᱱᱚᱣᱟ ᱥᱮᱨᱮᱧ᱾" ᱛᱚ ᱱᱚᱣᱟ ᱨᱮᱱᱟᱜ ᱢᱟᱱᱮ ᱫᱚ ᱪᱮᱫ ᱠᱟᱱᱟ? ᱛᱟᱨ ᱢᱟᱱᱮ ᱤᱱᱟᱹ ᱞᱟᱦᱟ ᱨᱮᱫᱚ ᱟᱯᱮ ᱫᱚ ᱪᱮᱫ, ᱟᱯᱮᱭᱟᱜ ᱫᱷᱚᱨᱚᱢ ᱫᱚ ᱵᱟᱝ ᱛᱟᱦᱮᱸ ᱠᱟᱱᱟ? ᱟᱯᱮ ᱤᱱᱟᱹ ᱞᱟᱦᱟ ᱨᱮᱫᱚ ᱦᱚᱲ ᱫᱚ ᱵᱟᱯᱮ ᱛᱟᱦᱮᱸ ᱠᱟᱱᱟ, ᱜᱟᱹᱭ ᱰᱟᱝᱨᱟ ᱢᱤᱦᱩ ᱢᱮᱨᱚᱢ ᱯᱮ ᱛᱟᱦᱮᱸ ᱠᱟᱱᱟ, ᱦᱚᱸᱜᱼᱚ ᱱᱚᱝᱠᱟᱱᱟᱜ ᱢᱮᱱ ᱦᱚᱪᱚᱭᱮᱫ ᱠᱟᱱᱟ᱾ ᱟᱫᱚ ᱱᱚᱣᱟ ᱡᱟᱦᱟᱸ ᱜᱩᱨᱩ ᱜᱚᱢᱠᱮᱭ ᱚᱞ ᱟᱠᱟᱫ ᱱᱚᱣᱟ ᱚᱞ, ᱱᱚᱣᱟ ᱚᱞ ᱨᱮᱱᱟᱜ ᱢᱤᱱᱤᱝ ᱫᱚ ᱪᱮᱫ ᱦᱩᱭᱩᱜ ᱠᱟᱱᱟ? ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮ, ᱟᱢ ᱦᱚᱸᱢ ᱟᱫᱚᱜ᱾ ᱛᱚ ᱩᱱᱤ ᱵᱷᱟᱞᱚᱜ ᱥᱮᱛᱟ ᱯᱨᱚᱛᱷᱚᱢ ᱨᱚᱲ ᱢᱟ ᱡᱟᱦᱟᱸ ᱞᱮᱠᱟᱭ ᱪᱮᱫ ᱟᱠᱟᱫ ᱮᱱᱛᱮ ᱟᱹᱛᱩ ᱴᱚᱞᱟ ᱨᱮ ᱛᱟᱦᱮᱸ ᱠᱟᱛᱮ, ᱠᱤᱱᱛᱩ ᱫᱷᱚᱨᱚᱢ ᱢᱟ ᱟᱫ ᱟᱠᱟᱫ ᱛᱟᱭ᱾ ᱚᱱᱮ ᱚᱱᱠᱟ ᱦᱟᱹᱱᱠᱩ ᱨᱮᱱ ᱵᱟᱵᱟ ᱛᱟᱠᱚ ᱢᱮᱱᱟᱜ ᱠᱚᱣᱟ, ᱦᱟᱹᱱᱠᱩ ᱨᱮᱱ ᱜᱤᱫᱽᱨᱟᱹ ᱢᱮᱱᱟᱜ ᱠᱚᱣᱟ 7-8ᱴᱤ ᱜᱤᱫᱽᱨᱟᱹ, ᱟᱨ ᱩᱱᱠᱩ ᱠᱚ ᱫᱷᱟᱢᱠᱟᱣ ᱠᱟᱫᱮᱭᱟ, ᱮᱱᱛᱮᱫ ᱱᱩᱭᱟᱜ ᱫᱷᱟᱢᱠᱟᱣ ᱛᱮ ᱫᱷᱚᱨᱚᱢ ᱨᱮ ᱠᱚᱱᱵᱷᱟᱨᱴ ᱠᱟᱱᱟ᱾ ᱡᱟᱭᱦᱳᱠ, ᱚᱱᱟ ᱤᱫᱤ ᱠᱟᱛᱮ ᱛᱟᱨᱯᱚᱨᱮ ᱚᱞ ᱨᱮᱱᱟᱜ ᱠᱟᱛᱷᱟ ᱡᱟᱦᱟᱸ ᱦᱤᱡᱩᱜ ᱠᱟᱱᱟ, ᱛᱚ ᱚᱞ ᱦᱚᱸ ᱢᱮᱱᱟᱜ ᱟᱠᱟᱫ ᱛᱟᱵᱚᱱᱟ᱾ ᱛᱚ ᱛᱤᱦᱤᱧ ᱡᱩᱫᱤ ᱚᱞ ᱦᱚᱸ ᱩᱱᱤ ᱢᱟ ᱵᱟᱭ ᱵᱟᱰᱟᱭ ᱠᱟᱱ, ᱮᱱᱛᱮᱫ ᱯᱟᱲᱦᱟᱜ ᱢᱟ ᱵᱟᱭ ᱵᱟᱰᱟᱭ ᱠᱟᱱ, ᱚᱞ ᱦᱚᱸ ᱵᱟᱭ ᱵᱟᱰᱟᱭ ᱠᱟᱱᱟ, ᱛᱚ ᱩᱱᱤ ᱟᱭᱟᱜ ᱫᱷᱚᱨᱚᱢ ᱨᱮ ᱡᱮ ᱟᱡ ᱱᱤᱡᱮᱨᱤᱡ ᱟᱡ ᱵᱟᱵᱟ ᱡᱟᱦᱟᱸᱭ ᱢᱮᱱᱟᱭ ᱠᱟᱫᱮ, ᱩᱱᱤ ᱫᱚ ᱪᱤᱠᱟᱛᱮᱭ ᱵᱟᱵᱟᱣᱮᱭᱟ? ᱮᱱᱛᱮ ᱩᱱᱤ ᱢᱟ ᱫᱷᱟᱢᱠᱟᱣ ᱦᱚᱪᱚ ᱠᱟᱛᱮ ᱢᱟ ᱦᱟᱹᱱᱠᱩᱭ ᱵᱟᱵᱟᱣ ᱠᱚ ᱠᱟᱱ, ᱮᱴᱟᱜ ᱦᱚᱲᱮ ᱵᱟᱵᱟᱣ ᱠᱚ ᱠᱟᱱ᱾ ᱛᱚ ᱚᱱᱮ ᱚᱱᱠᱟ ᱠᱟᱛᱮ ᱱᱩᱭ ᱫᱚ ᱥᱟᱹᱨᱤᱜᱮ ᱚᱱᱟ ᱥᱮᱨᱮᱧ ᱨᱮᱱᱟᱜ ᱢᱤᱱᱤᱝ ᱜᱮ ᱵᱟᱭ ᱵᱩᱡᱷᱟᱹᱣ ᱞᱮᱫᱟ ᱟᱨ ᱠᱩᱠᱞᱤ ᱫᱚᱦᱚᱭᱮᱫ ᱠᱟᱱᱟ ᱤᱧ ᱪᱮᱛᱟᱱ ᱨᱮ ᱟᱵᱚ ᱛᱟᱞᱟᱨᱮ᱾ ᱛᱚ ᱛᱟᱨᱯᱚᱨᱮ ᱜᱮ ᱛᱚ ᱤᱧ ᱨᱤᱯᱞᱟᱭ ᱤᱧ ᱟᱹᱜᱩ ᱞᱮᱫᱟ, ᱵᱷᱤᱰᱤᱭᱳᱧ ᱵᱮᱱᱟᱣ ᱞᱮᱫᱟ᱾ ᱛᱚ ᱥᱮᱨᱮᱧ ᱨᱮᱫᱚ ᱱᱚᱰᱮ ᱫᱚ ᱱᱚᱣᱟ ᱵᱩᱡᱷᱟᱹᱜ ᱠᱟᱱᱟ ᱡᱮ ᱚᱞᱮᱢ ᱟᱫ ᱛᱟᱢᱟ, ᱨᱚᱲᱮᱢ ᱟᱫ ᱛᱟᱢᱟ, ᱫᱷᱚᱨᱚᱢᱮᱢ ᱟᱫ ᱛᱟᱢᱟ, ᱱᱚᱣᱟ ᱠᱚ ᱡᱩᱫᱤᱢ ᱟᱫᱟ, ᱟᱢ ᱦᱚᱸᱢ ᱟᱫᱚᱜᱼᱟ᱾ ᱥᱟᱹᱨᱤ ᱜᱮ ᱟᱵᱚ ᱥᱟᱱᱛᱟᱲ ᱠᱚ ᱡᱟᱦᱟᱸᱭ ᱦᱤᱱᱫᱩ ᱫᱷᱚᱨᱚᱢ ᱠᱚ ᱢᱟᱱᱟᱣᱮᱫ ᱠᱟᱱᱟ ᱱᱤᱛᱚᱜ, ᱴᱷᱤᱠ ᱜᱮᱭᱟ, ᱩᱱᱠᱩ ᱢᱟ ᱚᱞ ᱦᱚᱸ ᱵᱟᱭ ᱵᱟᱰᱟᱭ, ᱨᱚᱲ ᱦᱚᱸ ᱵᱟᱭ ᱵᱟᱰᱟᱭ, ᱫᱷᱚᱨᱚᱢ ᱦᱚᱸ ᱵᱟᱭ ᱵᱟᱰᱟᱭ ᱛᱮᱜᱮ ᱢᱟ ᱩᱱᱤ ᱠᱚᱱᱵᱷᱟᱨᱴ ᱠᱟᱱᱟ᱾ ᱛᱚ ᱟᱡ ᱦᱚᱸᱭ ᱟᱫ ᱠᱟᱱᱟ ᱚᱱᱟ ᱛᱮᱜᱮ᱾ ᱟᱨ ᱡᱟᱦᱟᱸᱭ ᱠᱷᱨᱤᱥᱴᱟᱱ ᱫᱷᱚᱨᱚᱢ ᱨᱮᱠᱚ ᱪᱟᱞᱟᱣ ᱟᱠᱟᱱ, ᱩᱱᱠᱩ ᱦᱚᱸ ᱛᱚ ᱚᱱᱠᱟ ᱠᱟᱛᱮ ᱜᱮᱠᱚ ᱟᱫ ᱠᱟᱱᱟ᱾ ᱛᱚ ᱚᱱᱟ ᱛᱮᱜᱮ ᱜᱩᱨᱩ ᱜᱚᱢᱠᱮᱭ ᱢᱮᱱ ᱠᱟᱜᱼᱟ ᱡᱮ ᱱᱚᱣᱟ ᱠᱚ ᱡᱤᱱᱤᱥ ᱟᱵᱚ ᱛᱤᱱᱟᱹᱜ ᱫᱤᱱ ᱟᱵᱚ ᱵᱚᱱ ᱟᱯᱱᱟᱨ ᱫᱚᱦᱚ ᱠᱟᱜᱼᱟ, ᱱᱤᱡ ᱠᱟᱛᱮ ᱵᱚᱱ ᱫᱚᱦᱚ ᱠᱟᱜᱼᱟ, ᱤᱱᱟᱹᱜ ᱫᱤᱱ ᱟᱵᱚ ᱡᱤᱭᱟᱹᱲ ᱵᱚᱱ ᱛᱟᱦᱮᱸ ᱫᱟᱲᱮᱭᱟᱜᱼᱟ, ᱵᱟᱝᱠᱷᱟᱱ ᱟᱵᱚ ᱵᱚᱱ ᱟᱫ ᱪᱟᱵᱟᱜᱼᱟ᱾ ᱱᱚᱣᱟ ᱥᱮᱨᱮᱧ ᱨᱮᱱᱟᱜ, ᱱᱚᱣᱟ ᱚᱞ ᱨᱮᱱᱟᱜ ᱥᱮ ᱱᱚᱣᱟ ᱥᱮᱨᱮᱧ ᱨᱮᱱᱟᱜ ᱢᱤᱱᱤᱝ ᱫᱚ ᱱᱚᱣᱟ ᱠᱟᱱᱟ, ᱠᱤᱱᱛᱩ ᱩᱱᱤ ᱵᱷᱟᱞᱚ ᱥᱮᱛᱟ ᱡᱩᱫᱟᱹ ᱜᱮᱭ ᱵᱩᱡᱷᱟᱹᱣᱮᱫ ᱠᱟᱱᱟ, ᱡᱩᱫᱟᱹ ᱜᱮ, ᱱᱚᱣᱟ ᱵᱩᱡᱷᱟᱹᱣ ᱢᱟ ᱵᱟᱹᱱᱩᱜ ᱛᱟᱭ, ᱢᱮᱱᱠᱷᱟᱱ ᱚᱱᱟ ᱠᱷᱟᱹᱛᱤᱨ ᱛᱮᱜᱮ᱾ ᱟᱨᱤᱧ ᱢᱮᱱᱟ, ᱚᱠᱟᱨᱮ ᱵᱚᱞᱮ ᱠᱟᱹᱢᱤ ᱠᱟᱱᱟ, ᱪᱤᱠᱟ ᱠᱟᱱᱟᱭ, ᱪᱟᱹᱠᱨᱤ ᱠᱟᱱᱟ, ᱚᱱᱟ ᱟᱹᱰᱤ ᱫᱚᱢ ᱟᱨ ᱯᱟᱣᱟᱨ ᱮ ᱫᱮᱠᱷᱟᱣᱮᱫ ᱠᱟᱱᱟ᱾ ᱠᱤᱱᱛᱩ ᱱᱩᱭ ᱫᱤᱯᱚᱠ ᱡᱮ ᱢᱮᱱᱟᱭ ᱥᱮ, ᱱᱩᱭᱟᱜ ᱯᱟᱣᱟᱨ ᱦᱚᱸ ᱵᱟᱭ ᱧᱮᱞ ᱟᱠᱟᱫᱼᱟ᱾ ᱤᱧ ᱪᱮᱫ ᱤᱧ ᱪᱤᱠᱟᱹᱭᱮᱫᱟ, ᱵᱟᱹᱧ ᱪᱤᱠᱟᱹᱭᱮᱫᱟ, ᱤᱧ ᱜᱤᱧ ᱵᱟᱰᱟᱭ, ᱴᱷᱤᱠ ᱜᱮᱭᱟ, ᱚᱱᱠᱟ ᱤᱧ ᱫᱚ ᱵᱟᱹᱧ ᱥᱚᱫᱚᱨ ᱮᱫᱟ᱾ ᱚᱱᱠᱟᱧ ᱢᱮᱱᱟ ᱡᱮ ᱟᱢᱟᱜ ᱯᱟᱣᱟᱨ ᱵᱷᱟᱭ ᱟᱢᱟᱜ ᱠᱮᱞᱤ ᱟᱢ ᱴᱷᱮᱡ ᱜᱮ ᱫᱚᱦᱚ ᱠᱟᱢ, ᱠᱤᱱᱛᱩ ᱡᱟᱦᱟᱸᱭ ᱤᱫᱤ ᱠᱟᱛᱮ ᱟᱢ ᱵᱟᱹᱲᱤᱡ ᱮᱢ ᱨᱚᱲᱮᱫ ᱠᱟᱱᱟ ᱥᱮ, ᱚᱱᱟ ᱫᱚ ᱵᱟᱭ ᱥᱟᱦᱟᱣ ᱛᱟᱢᱟ ᱚᱠᱚᱭ ᱦᱚᱸ᱾ ᱛᱟᱨᱯᱚᱨᱮ ᱟᱨ ᱨᱤᱯᱞᱟᱭ ᱮᱢ ᱨᱮᱱᱟᱜ ᱫᱚ ᱡᱟᱦᱟᱸᱭ ᱢᱮᱱᱟᱭ ᱠᱟᱫᱮ ᱫᱤᱞᱤᱯ ᱫᱟ᱾ ᱛᱚ ᱫᱤᱞᱤᱯ ᱫᱟ ᱟᱭᱟᱜ ᱵᱷᱤᱰᱤᱭᱳ ᱛᱟᱞᱟᱛᱮ ᱱᱟᱦᱟᱜ ᱢᱤᱫᱴᱮᱡ ᱟᱹᱜᱩ ᱞᱮᱫᱟ, ᱤᱧ ᱠᱩᱠᱞᱤ ᱠᱚ ᱫᱚᱦᱚ ᱞᱮᱫᱟ ᱤᱧ ᱪᱮᱛᱟᱱ ᱨᱮ, ᱡᱮ ᱟᱢ ᱫᱚ ᱯᱚᱨᱤᱥᱠᱟᱨ ᱞᱟᱹᱭ ᱢᱮ ᱡᱮ ᱟᱢᱟᱜ ᱴᱚᱯᱤᱠ ᱫᱚ ᱪᱮᱫ, ᱟᱢ ᱪᱮᱫ ᱥᱴᱮᱱᱰ ᱛᱮ ᱵᱷᱤᱰᱤᱭᱳᱢ ᱛᱮᱭᱟᱨᱮᱫ ᱠᱟᱱᱟ, ᱥᱴᱮᱱᱰ ᱵᱟᱭ ᱞᱟᱹᱭ ᱛᱟᱢ᱾ ᱛᱚ ᱤᱧᱟᱹᱜ ᱵᱷᱤᱰᱤᱭᱳ ᱨᱮᱫᱚ ᱱᱚᱣᱟ ᱜᱤᱧ ᱢᱮᱱᱟ ᱡᱮ ᱯᱨᱚᱛᱛᱮᱠᱴᱤ ᱫᱷᱚᱨᱚᱢ ᱨᱮᱱ ᱦᱚᱲᱤᱧ ᱯᱟᱹᱛᱭᱟᱹᱣ ᱠᱚᱣᱟ, ᱵᱤᱥᱥᱟᱹᱥ ᱠᱚᱣᱟᱹᱧ, ᱩᱱᱠᱩᱣᱟᱜ ᱫᱷᱚᱨᱚᱢ ᱦᱚᱸᱧ ᱯᱟᱹᱛᱭᱟᱹᱣ ᱛᱟᱠᱚᱣᱟ, ᱵᱤᱥᱥᱟᱹᱥ ᱛᱟᱠᱚᱣᱟᱹᱧ, ᱟᱨ ᱤᱧ ᱤᱧᱟᱹᱜ ᱫᱷᱚᱨᱚᱢ ᱦᱚᱸᱧ ᱯᱟᱹᱛᱭᱟᱹᱣᱟ ᱟᱨᱤᱧ ᱵᱤᱥᱥᱟᱹᱥᱟ᱾ ᱛᱚ ᱠᱟᱛᱷᱟ ᱫᱚ ᱦᱩᱭᱩᱜ ᱠᱟᱱᱟ, ᱫᱤᱞᱤᱯ ᱫᱟ, ᱟᱢ ᱡᱟᱦᱟᱸ ᱟᱢᱟᱜ ᱵᱷᱤᱰᱤᱭᱳ ᱟᱹᱜᱩ ᱟᱠᱟᱫᱼᱟ, ᱢᱮᱱᱠᱷᱟᱱ ᱚᱱᱟ ᱵᱷᱤᱰᱤᱭᱳ ᱜᱮ ᱤᱧ ᱫᱚᱧ ᱧᱮᱞ ᱟᱠᱟᱫ ᱛᱟᱢᱟ᱾ ᱟᱢᱟᱜ ᱵᱷᱤᱰᱤᱭᱳ ᱤᱱᱟᱹ ᱞᱟᱦᱟᱨᱮ ᱪᱮᱫ ᱠᱚᱢ ᱵᱮᱱᱟᱣ ᱟᱠᱟᱫ ᱵᱟᱢ ᱵᱮᱱᱟᱣ ᱟᱠᱟᱫ, ᱚᱱᱟ ᱫᱚ ᱤᱧ ᱫᱚ ᱵᱟᱹᱧ ᱵᱮᱱᱟᱣ ᱟᱠᱟᱫ, ᱵᱟᱹᱧ ᱧᱮᱞ ᱟᱠᱟᱫ ᱛᱟᱢᱟ᱾ ᱛᱚ ᱟᱢ ᱟᱨ ᱡᱟᱦᱟᱸ ᱱᱩᱭ ᱵᱷᱟᱞᱚᱜ ᱥᱮᱛᱟ ᱛᱟᱵᱮᱱᱟᱜ ᱟᱯᱮᱱᱟᱜ ᱡᱟᱦᱟᱸ ᱞᱟᱯᱷᱲᱟ ᱦᱩᱭ ᱠᱟᱱᱟ ᱥᱮ ᱛᱟᱯᱟᱢ ᱦᱩᱭ ᱠᱟᱱᱟ, ᱪᱮᱫ ᱤᱫᱤ ᱠᱟᱛᱮ ᱦᱩᱭ ᱠᱟᱱᱟ, ᱚᱱᱟ ᱦᱚᱸ ᱵᱟᱹᱧ ᱵᱟᱲᱟᱭᱟ᱾ ᱢᱮᱱᱠᱷᱟᱱ ᱡᱟᱦᱟᱸ ᱫᱚ ᱱᱩᱭ ᱟᱭᱟᱜ ᱵᱷᱤᱰᱤᱭᱳ ᱨᱮ ᱵᱟᱨ ᱵᱟᱨᱮ ᱢᱮᱱᱮᱫ ᱠᱟᱱᱟ ᱡᱮ ᱫᱤᱞᱤᱯ ᱥᱚᱨᱮᱱ, ᱫᱤᱞᱤᱯ ᱥᱚᱨᱮᱱ, ᱫᱤᱞᱤᱯ ᱥᱚᱨᱮᱱ ᱥᱚᱸᱜᱮ ᱱᱚᱝᱠᱟ ᱦᱩᱭ ᱞᱮᱱ ᱛᱤᱧᱟ, ᱦᱟᱱᱠᱟ ᱦᱩᱭ ᱞᱮᱱ ᱛᱤᱧᱟ᱾ ᱛᱚ ᱚᱱᱟᱜᱮ ᱤᱧ ᱫᱚ ᱵᱷᱟᱞᱚᱜ ᱥᱮᱛᱟᱧ ᱢᱮᱛᱟᱭ ᱛᱟᱦᱮᱱᱟ, ᱜᱩᱞᱤ ᱢᱟᱨᱟᱜ ᱵᱮᱱ ᱟᱵᱮᱱ ᱫᱚ, ᱟᱵᱮᱱ ᱢᱚᱫᱽᱫᱷᱮ ᱨᱮ ᱪᱮᱫ ᱦᱩᱭ ᱠᱟᱱᱟ ᱵᱟᱝ ᱦᱩᱭ ᱠᱟᱱᱟ ᱟᱵᱮᱱ ᱵᱮᱱ ᱵᱩᱡᱷᱟᱹᱣᱟ ᱚᱱᱟ ᱫᱚ, ᱠᱤᱱᱛᱩ ᱚᱞ ᱪᱤᱠᱤᱢ ᱚᱯᱚᱢᱟᱱᱮᱫ ᱠᱟᱱᱟ, ᱜᱩᱨᱩ ᱜᱚᱢᱠᱮᱢ ᱚᱯᱚᱢᱟᱱ ᱫᱮ ᱠᱟᱱᱟ, ᱥᱟᱱᱛᱟᱲ ᱥᱚᱢᱟᱡᱽ ᱮᱢ ᱚᱯᱚᱢᱟᱱᱮ ᱠᱟᱱᱟ᱾ ᱛᱚ ᱱᱚᱣᱟ ᱫᱚ ᱠᱤᱱᱛᱩ ᱟᱢ ᱫᱚ ᱵᱮᱥ ᱫᱚ ᱵᱟᱢ ᱠᱟᱹᱢᱤᱭᱮᱫᱟ᱾ ᱟᱢ ᱪᱮᱛᱟᱱ ᱨᱮ ᱥᱟᱹᱨᱤᱜᱮ ᱟᱹᱰᱤᱜᱟᱱ ᱟᱹᱰᱤᱜᱟᱱ ᱞᱮᱵᱮᱞ ᱨᱮᱱᱟᱜ ᱢᱤᱫᱴᱮᱱ ᱮᱠᱥᱮᱱ ᱜᱮ ᱟᱞᱮ ᱦᱟᱛᱟᱣᱟ ᱥᱮ ᱤᱧ ᱯᱟᱨᱥᱚᱱᱟᱞ ᱤᱧ ᱦᱟᱛᱟᱣᱟ, ᱱᱚᱣᱟ ᱜᱮ ᱢᱮᱱ ᱦᱩᱭ ᱠᱟᱱᱟ᱾ ᱟᱨ ᱫᱤᱞᱤᱯ ᱫᱟ, ᱯᱟᱹᱛᱭᱟᱹᱜ ᱢᱮ, ᱟᱢᱟᱜ ᱵᱷᱤᱰᱤᱭᱳ ᱱᱤᱛ ᱫᱷᱟᱹᱵᱤᱡ ᱛᱮ ᱤᱧ ᱵᱟᱹᱧ ᱧᱮᱞ ᱟᱠᱟᱫᱼᱟ᱾ ᱤᱧ ᱡᱟᱦᱟᱸ ᱚᱱᱟ ᱵᱷᱤᱰᱤᱭᱳ ᱱᱤᱭᱟᱹᱛᱮᱢ ᱨᱤᱯᱞᱟᱭ ᱟᱠᱟᱫ, ᱚᱱᱟ ᱵᱷᱤᱰᱤᱭᱳ ᱜᱮ ᱠᱷᱟᱹᱞᱤᱧ ᱧᱮᱞ ᱟᱠᱟᱫ ᱮᱠᱟᱞᱛᱮ᱾ ᱛᱚ ᱟᱢᱤᱧ ᱥᱟᱨᱦᱟᱣ ᱢᱮᱭᱟ ᱥᱮᱧ ᱪᱤᱠᱟ ᱢᱮᱭᱟ, ᱮᱱᱛᱮ ᱚᱱᱟ ᱫᱚ ᱟᱢᱟᱜ ᱵᱷᱤᱰᱤᱭᱳᱧ ᱧᱮᱞᱟ ᱛᱟᱨᱯᱚᱨᱮ ᱜᱮ᱾ ᱛᱚ ᱢᱮᱱᱠᱷᱟᱱ ᱥᱟᱨᱦᱟᱣ ᱨᱮᱭᱟᱜ ᱵᱤᱥᱚᱭ ᱫᱚ ᱱᱚᱰᱮ ᱤᱧ ᱢᱮᱱᱟ ᱡᱮ ᱚᱱᱟ ᱫᱚ ᱚᱱᱟ ᱦᱤᱡᱩᱜ ᱨᱮᱱᱟᱜ ᱵᱟᱝ ᱜᱮ ᱠᱟᱱᱟ, ᱪᱮᱫᱟᱜ ᱥᱮ ᱤᱧ ᱫᱚ ᱯᱚᱨᱤᱥᱠᱟᱨ ᱵᱷᱟᱵᱮ ᱱᱩᱭ ᱵᱷᱟᱞᱚᱜ ᱥᱮᱛᱟ ᱢᱮᱢᱮᱱ ᱨᱮᱭᱟᱜ ᱛᱟᱦᱮᱸ ᱠᱟᱱᱟ ᱤᱧᱟᱹᱜ ᱵᱷᱤᱰᱤᱭᱳ ᱛᱟᱞᱟᱛᱮ, ᱡᱮ ᱟᱵᱮᱱ ᱢᱚᱫᱽᱫᱷᱮ ᱨᱮ ᱪᱮᱫ ᱪᱤᱠᱟᱣ ᱠᱟᱱᱟ ᱵᱟᱝ ᱪᱤᱠᱟᱣ ᱠᱟᱱᱟ ᱟᱵᱮᱱ ᱵᱩᱡᱷᱟᱹᱣ ᱡᱚᱝᱟᱜ ᱢᱮ ᱚᱱᱟ ᱫᱚ, ᱠᱤᱱᱛᱩ ᱛᱟᱞᱟ ᱨᱮᱫᱚ ᱪᱮᱫᱟᱜ ᱜᱩᱨᱩ ᱜᱚᱢᱠᱮᱢ ᱟᱹᱜᱩᱭᱮᱫᱮ ᱠᱟᱱᱟ, ᱪᱮᱫᱟᱜ ᱚᱞ ᱪᱤᱠᱤᱢ ᱟᱹᱜᱩᱭᱮᱫ ᱠᱟᱱᱟ? ᱛᱚ ᱦᱚᱸᱜᱼᱚ ᱱᱚᱣᱟ ᱠᱚ ᱢᱮᱱ ᱜᱮ ᱦᱩᱭ ᱞᱮᱱᱟ ᱱᱚᱣᱟ ᱵᱷᱤᱰᱤᱭᱳ ᱨᱮ ᱡᱟᱥᱴ᱾ ᱛᱚ ᱡᱟᱭᱦᱳᱠ, ᱛᱚ ᱛᱮᱦᱮᱧᱟᱜ ᱱᱚᱣᱟ ᱵᱷᱤᱰᱤᱭᱳ ᱨᱮ ᱯᱟᱞᱮᱱ ᱜᱟᱛᱮ ᱠᱚ ᱟᱯᱮ ᱠᱚᱣᱟᱜ ᱢᱚᱱᱮ ᱨᱮ ᱡᱟᱦᱟᱸ ᱠᱩᱠᱞᱤ ᱠᱚ ᱛᱟᱦᱮᱸ ᱠᱟᱱᱟ ᱟᱨ ᱡᱟᱦᱟᱸ ᱠᱚ ᱟᱯᱮ ᱯᱮ ᱰᱟᱣᱩᱴ ᱮᱫ ᱛᱟᱦᱮᱱᱚᱜᱼᱟ ᱥᱮ ᱟᱯᱮ ᱟᱹᱰᱤᱜᱟᱱ ᱱᱚᱝᱠᱟ ᱯᱮ ᱯᱷᱳᱱᱮᱫ ᱛᱟᱦᱮᱱᱟ, ᱢᱮᱥᱮᱡᱮᱫ ᱛᱟᱦᱮᱱᱚᱜᱼᱟ ᱯᱮ, ᱛᱚ ᱯᱮ ᱠᱩᱠᱞᱤ ᱠᱚᱯᱮ ᱫᱚᱦᱚ ᱞᱮᱫ ᱛᱟᱵᱚᱱᱟ᱾ ᱛᱚ ᱱᱚᱣᱟ ᱤᱫᱤ ᱠᱟᱛᱮ ᱟᱨ ᱟᱹᱰᱤᱜᱟᱱ ᱦᱚᱲ ᱯᱮ ᱢᱮᱱᱮᱫ ᱛᱟᱦᱮᱱᱟ, "ᱨᱳᱥᱴᱤ ᱯᱮ, ᱨᱳᱥᱴᱤ ᱯᱮ, ᱨᱳᱥᱴᱤ ᱢᱮ ᱫᱟᱫᱟ, ᱨᱳᱥᱴᱤ ᱢᱮ", ᱟᱨᱠᱤ ᱨᱳᱥᱴᱤ ᱯᱮ ᱫᱚ ᱵᱟᱝ, ᱤᱧ ᱯᱮ ᱢᱤᱛᱟᱹᱧ ᱠᱟᱱ ᱛᱟᱦᱮᱱᱟ, "ᱨᱳᱥᱴ ᱢᱮ᱾" ᱛᱚ ᱨᱳᱥᱴ ᱢᱟᱱᱮ ᱫᱚ ᱪᱮᱫ ᱠᱟᱱᱟ? ᱨᱳᱥᱴ ᱢᱟᱱᱮ ᱫᱚ ᱪᱮᱫ ᱠᱟᱱᱟ? ᱱᱚᱜᱼᱚᱭ ᱡᱮ ᱤᱧ ᱡᱮ ᱱᱚᱝᱠᱟ ᱵᱷᱟᱵᱮᱧ ᱨᱚᱲᱮᱫ ᱠᱟᱱ, ᱱᱚᱣᱟ ᱫᱚ ᱠᱤ ᱨᱳᱥᱴ ᱨᱮᱫᱚ ᱵᱟᱝ ᱯᱟᱲᱟᱜ ᱠᱟᱱᱟ? ᱟᱯᱮ ᱚᱰᱤᱭᱮᱱᱥ ᱦᱚᱸ ᱪᱮᱫ ᱤᱧ ᱢᱮᱛᱟ ᱯᱮᱭᱟ, ᱮᱢᱚᱱ ᱡᱟᱭᱜᱟ ᱨᱮᱯᱮ ᱪᱟᱞᱟᱣ ᱠᱟᱱᱟ, ᱮᱢᱚᱱ ᱞᱮᱵᱮᱞ ᱨᱮᱯᱮ ᱪᱟᱞᱟᱣ ᱠᱟᱱᱟ, ᱨᱳᱥᱴ ᱢᱟᱱᱮ ᱯᱮ ᱵᱩᱡᱷᱟᱹᱣ ᱩᱛᱟᱹᱨ ᱟᱠᱟᱫᱼᱟ ᱡᱮ ᱮᱜᱮᱨ, ᱩᱱᱤ ᱫᱚ ᱢᱟᱱᱮ ᱮᱠᱫᱚᱢ ᱯᱩᱨᱟᱹ ᱵᱷᱟᱝᱠᱟ ᱵᱷᱟᱝᱠᱩᱲᱤᱧ ᱮᱜᱮᱨᱮᱭᱟ, ᱴᱷᱤᱠ ᱜᱮᱭᱟ? ᱛᱚ ᱛᱟᱦᱞᱮ ᱜᱮ ᱩᱱᱤ ᱢᱟᱱᱮ ᱵᱟᱛᱟᱜᱼᱟ᱾ ᱛᱚ ᱵᱤᱥᱚᱭ ᱫᱚ ᱚᱱᱟ ᱫᱚ ᱵᱟᱝ ᱠᱟᱱᱟ ᱨᱮ ᱵᱷᱟᱭ᱾ ᱮᱜᱮᱨ, ᱢᱤᱫ ᱦᱚᱲ ᱚᱱᱠᱟ ᱵᱟᱹᱲᱤᱡ ᱵᱟᱹᱲᱤᱡ ᱵᱷᱟᱥᱟ ᱛᱮᱢ ᱮᱜᱮᱨᱮᱭᱟ, ᱵᱟᱹᱲᱤᱡ ᱢᱚᱪᱟ ᱛᱮᱢ ᱮᱜᱮᱨᱮᱭᱟ, ᱮᱱᱛᱮ ᱚᱱᱟᱜᱮ ᱨᱳᱥᱴ ᱟᱯᱮ ᱯᱮ ᱢᱮᱛᱟᱜ ᱠᱟᱱᱟ᱾ ᱢᱮᱱᱠᱷᱟᱱ ᱦᱚᱸᱜᱼᱚᱭ ᱤᱧ ᱡᱮ ᱛᱤᱦᱤᱧ ᱡᱟᱦᱟᱸᱧ ᱢᱮᱱᱮᱫ ᱠᱟᱱᱟ, ᱯᱚᱨᱤᱥᱠᱟᱨ ᱠᱞᱤᱭᱟᱨ ᱩᱛᱟᱹᱨᱮᱫ ᱯᱮᱭᱟᱹᱧ ᱡᱮ ᱚᱠᱟ ᱞᱮᱠᱟ ᱠᱷᱚᱱᱟᱜ ᱪᱮᱫ ᱞᱮᱠᱟ ᱠᱟᱱᱟ, ᱵᱟᱝ ᱞᱮᱠᱟ ᱠᱟᱱᱟ, ᱚᱠᱟ ᱠᱷᱚᱱᱟᱜ ᱦᱮᱡ ᱠᱟᱱᱟ, ᱚᱠᱟ ᱠᱷᱚᱱᱟᱜ ᱵᱟᱝ ᱠᱟᱱᱟ, ᱡᱚᱛᱚᱧ ᱵᱩᱡᱷᱟᱹᱣ ᱦᱚᱪᱚᱭᱮᱫ ᱯᱮᱭᱟ᱾ ᱛᱚ ᱱᱚᱣᱟ ᱠᱤ ᱨᱳᱥᱴ ᱫᱚ ᱵᱟᱝ ᱠᱟᱱᱟ? ᱟᱨ ᱤᱧ ᱡᱟᱦᱟᱸ ᱟᱯᱮ ᱯᱮ ᱢᱤᱛᱟᱹᱧ ᱠᱟᱱ ᱡᱮ ᱚᱱᱠᱟ ᱮᱜᱮᱨ ᱠᱟᱛᱮ ᱨᱳᱥᱴ ᱢᱮ, ᱚᱱᱠᱟ ᱫᱚ ᱤᱧ ᱫᱚ ᱵᱟᱹᱧ ᱨᱳᱥᱴᱟ᱾ ᱤᱧᱟᱹᱜ ᱵᱷᱤᱰᱤᱭᱳ ᱥᱟᱹᱨᱤᱜᱮ ᱦᱚᱲ ᱯᱮ ᱠᱩᱥᱤᱭᱟᱜ ᱛᱟᱵᱚᱱ ᱠᱟᱱᱟ, ᱚᱱᱟᱜᱮ ᱤᱧ ᱚᱱᱟ ᱞᱟᱹᱜᱤᱫ ᱟᱭᱢᱟ ᱡᱚᱛᱚ ᱦᱚᱲ ᱜᱤᱧ ᱥᱟᱨᱦᱟᱣ ᱯᱮ ᱠᱟᱱᱟ᱾ ᱟᱨ ᱤᱧᱟᱹᱜ ᱨᱳᱥᱴ ᱫᱚ ᱚᱱᱠᱟ ᱫᱚ ᱵᱟᱝ ᱦᱤᱡᱩᱜᱼᱟ, ᱤᱧ ᱫᱚ ᱱᱚᱝᱠᱟ ᱜᱮ ᱨᱳᱥᱴ ᱤᱧ ᱵᱮᱱᱟᱣ ᱛᱟᱵᱚᱱᱟ᱾ ᱛᱚ ᱡᱟᱦᱟᱸᱭ ᱠᱚᱱᱯᱷᱤᱭᱩᱥᱚᱱ ᱨᱮ ᱢᱮᱱᱟᱜ ᱯᱮᱭᱟ ᱡᱮ ᱤᱧ ᱵᱷᱤᱰᱤᱭᱳ ᱠᱚᱧ ᱵᱮᱱᱟᱣᱮᱫ ᱠᱟᱱᱟ ᱢᱮᱱᱛᱮ, ᱚᱱᱠᱟ ᱵᱷᱤᱰᱤᱭᱳ ᱮᱜᱮᱨ ᱠᱚ ᱵᱷᱤᱰᱤᱭᱳ ᱵᱟᱹᱧ ᱵᱮᱱᱟᱜ ᱠᱟᱱᱟ᱾ ᱛᱚ ᱱᱮᱠᱥᱴ ᱫᱚ ᱤᱧ ᱫᱚ ᱵᱟᱹᱧ ᱵᱮᱱᱟᱣᱟ, ᱱᱚᱝᱠᱟ ᱜᱤᱧ ᱵᱮᱱᱟᱣ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱮᱱᱛᱮ ᱱᱚᱣᱟ ᱠᱚ ᱟᱯᱰᱮᱴ ᱜᱮ ᱵᱟᱲᱟᱭ ᱦᱚᱪᱚ ᱨᱮᱭᱟᱜ ᱛᱟᱦᱮᱸ ᱠᱟᱱᱟ᱾ ᱛᱚ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱱᱟ᱾ ᱢᱟ ᱮᱱᱠᱷᱟᱱ ᱡᱚᱛᱚ ᱦᱚᱲ ᱢᱚᱡᱽ ᱛᱮ ᱱᱟᱯᱟᱭ ᱛᱮᱵᱚᱱ ᱛᱟᱦᱮᱱᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱫᱟᱲᱮ ᱠᱷᱟᱱ ᱥᱮᱭᱟᱨ ᱦᱚᱸ ᱥᱮᱭᱟᱨ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱣᱟ ᱢᱮᱱ ᱠᱟᱛᱮ ᱜᱤᱧ ᱪᱟᱵᱟᱭᱮᱫ ᱠᱟᱱᱟ᱾ ᱢᱩᱪᱟᱹᱫ ᱨᱮ ᱤᱧ ᱯᱟᱥᱴᱟ ᱥᱮᱫ ᱠᱷᱚᱱ ᱡᱚᱛᱚ ᱦᱚᱲ ᱜᱮ ᱢᱟ ᱮᱱᱠᱷᱟᱱ ᱡᱚᱦᱟᱨ᱾